2021, ᱛᱮᱦᱮᱧ ᱦᱩᱭᱩᱜ ᱠᱟᱱᱟ ᱟᱵᱚ ᱵᱤᱥᱥᱚ ᱢᱟᱛᱨᱤᱵᱷᱟᱥᱟ ᱫᱤᱵᱚᱥ᱾ ᱟᱫᱚ ᱛᱮᱦᱮᱧ ᱵᱤᱥᱥᱚ ᱢᱟᱛᱨᱤᱵᱷᱟᱥᱟ ᱫᱤᱵᱚᱥ ᱨᱮ ᱛᱮᱦᱮᱧ ᱡᱟᱦᱟᱸ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱯᱟᱦᱴᱟ ᱥᱮᱱ ᱠᱷᱚᱱ ᱡᱟᱦᱟᱸ ᱛᱮᱦᱮᱧ ᱟᱵᱚ ᱥᱟᱱᱛᱟᱲᱤ ᱵᱷᱟᱥᱟ ᱵᱤᱨᱳᱫᱷᱤ ᱦᱮᱢᱚᱱᱛ ᱥᱚᱨᱠᱟᱨᱟᱜ ᱯᱩᱛᱲᱟᱹ ᱫᱚᱦᱚᱱ ᱛᱮᱦᱮᱧ ᱡᱟᱦᱟᱸ ᱯᱟᱸᱪ ᱨᱟᱡᱽ ᱨᱮ ᱛᱮᱦᱮᱧ ᱟᱵᱚ ᱜᱚᱴᱟ ᱞᱮᱱᱟ, ᱚᱱᱟ ᱛᱮᱦᱮᱧ ᱟᱵᱚ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱵᱟᱨᱤᱯᱚᱫᱟ ᱛᱮᱦᱮᱧ ᱡᱤᱞᱟᱯᱟᱞ ᱥᱟᱢᱱᱟ ᱨᱮ ᱛᱮᱦᱮᱧ ᱚᱱᱟ ᱠᱟᱹᱢᱤ ᱵᱚᱱ ᱪᱷᱩᱴᱟᱹᱣ ᱠᱮᱜᱼᱟ᱾ ᱛᱮᱦᱮᱧ ᱟᱵᱚ ᱱᱚᱣᱟ ᱵᱷᱟᱥᱟ ᱢᱟᱱᱚᱛ ᱵᱟᱵᱚᱱ ᱧᱟᱢ ᱟᱠᱟᱫ ᱛᱮ ᱱᱤᱛᱚᱜ ᱟᱵᱚᱣᱟᱜ ᱨᱳᱡᱽᱜᱟᱨ ᱡᱩᱲᱩ ᱟᱹᱰᱤ ᱜᱟᱱ ᱟᱫᱚᱜᱚᱜ ᱠᱟᱱᱟ᱾ ᱟᱫᱚ ᱡᱚᱦᱟᱨ, ᱛᱮᱦᱮᱧ ᱟᱵᱚ ᱵᱚᱱ ᱧᱮᱞᱮᱫᱼᱟ ᱱᱚᱣᱟ ᱪᱮᱱᱮᱞ ᱨᱮᱱᱟᱜ ᱱᱤᱭᱩᱡᱽ, ᱡᱟᱦᱟᱸ ᱫᱚ ᱦᱮᱢᱚᱱᱛᱚ ᱥᱚᱨᱮᱱᱟᱜ ᱯᱩᱛᱲᱟᱹ ᱫᱚᱦᱚᱱ᱾ ᱯᱩᱛᱲᱟᱹ ᱫᱚᱦᱚᱱ ᱪᱮᱫ ᱞᱟᱹᱜᱤᱫ ᱠᱚ ᱫᱚᱦᱚᱱ ᱠᱮᱜᱼᱟ? ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱜᱚᱴᱟ ᱜᱮ ᱱᱚᱣᱟ ᱯᱩᱛᱲᱟᱹ ᱫᱚᱦᱚᱱ ᱪᱟᱹᱞᱩᱭᱮᱱᱟ᱾ ᱥᱟᱱᱟᱢ ᱠᱚᱜᱮ ᱡᱚᱦᱟᱨ᱾ 21/2/2021 ᱦᱤᱞᱳᱜ ᱳᱰᱤᱥᱟ ᱢᱚᱭᱩᱨᱵᱷᱚᱸᱡᱽ ᱵᱟᱨᱤᱯᱚᱫᱟ ᱡᱳᱱᱟᱞ ᱠᱚᱢᱤᱴᱤ ᱦᱚᱛᱮᱡ ᱛᱮ ᱵᱟᱨᱤᱯᱟᱫᱟ ᱠᱚᱞᱮᱠᱴᱚᱨ ᱚᱯᱷᱤᱥ ᱥᱟᱢᱱᱟ ᱨᱮ ᱦᱮᱢᱚᱱᱛᱚ ᱥᱚᱨᱮᱱᱟᱜ ᱯᱩᱛᱲᱟᱹ ᱫᱚᱦᱚᱱ ᱦᱩᱭ ᱥᱟᱹᱛ ᱮᱱᱟ᱾ ᱱᱚᱣᱟ ᱯᱩᱛᱲᱟᱹ ᱫᱚᱦᱚᱱ ᱨᱮᱱᱟᱜ ᱠᱟᱨᱚᱱ ᱫᱚ ᱩᱲᱤᱥᱥᱟ ᱨᱮ ᱩᱲᱤᱭᱟᱹ ᱠᱚ ᱞᱮᱠᱟ, ᱵᱮᱝᱜᱚᱞ ᱨᱮ ᱵᱟᱝᱜᱟᱞᱤ ᱠᱚ ᱞᱮᱠᱟ ᱟᱵᱚ ᱥᱟᱱᱛᱟᱲ ᱠᱚ ᱡᱷᱟᱲᱠᱷᱚᱸᱰ ᱨᱮ ᱟᱵᱚᱣᱟᱜ ᱦᱚᱠ ᱚᱫᱷᱤᱠᱟᱨ ᱧᱟᱢ ᱞᱟᱹᱜᱤᱫ ᱥᱮ ᱟᱵᱚᱣᱟᱜ ᱵᱷᱟᱥᱟ ᱪᱟᱹᱞᱩ ᱞᱮᱱᱠᱷᱟᱱ ᱟᱵᱚᱣᱟᱜ ᱚᱫᱷᱤᱠᱟᱨ ᱵᱟᱹᱲᱛᱤ ᱠᱷᱚᱱ ᱵᱟᱹᱲᱛᱤ ᱧᱟᱢ ᱞᱟᱹᱜᱤᱫ ᱱᱚᱣᱟ ᱨᱟᱡᱽ ᱵᱷᱟᱥᱟ, ᱟᱵᱚᱣᱟᱜ ᱥᱟᱱᱛᱟᱲᱤ ᱨᱟᱡᱽ ᱵᱷᱟᱥᱟ ᱠᱚ ᱦᱩᱭᱩᱜ ᱢᱟ ᱢᱮᱱᱛᱮ ᱫᱟᱹᱵᱤ ᱥᱟᱠᱟᱢ ᱵᱟᱹᱲᱛᱤ ᱠᱷᱚᱱᱟᱜ ᱵᱟᱹᱲᱛᱤ ᱫᱚᱦᱚ ᱨᱮᱱᱟᱜ ᱠᱟᱨᱚᱱ ᱫᱚ᱾ ବାଙ୍ଗିରିପୋଷି ବ୍ଲକରୁ ଆସିଛି ଆଦିବାସୀ ସେଙ୍ଗେଲ ଅଭିଯାନ କର୍ମକର୍ତ୍ତା। ତ ଆଜି ଆମେ ଝାଡ଼ଖଣ୍ଡର ମୁଖ୍ୟମନ୍ତ୍ରୀ ହେମନ୍ତ ସୋରେନଙ୍କ କୁଶପୁତ୍ତଳିକା ଦାହ କରୁଅଛୁ। ତ ଏଇଥିପାଇଁ ଯେ ଆମର ସାନ୍ତାଳୀ ରାଜଭାଷା ଝାଡ଼ଖଣ୍ଡ ରାଜ୍ୟରେ ଲାଗୁ ହେଉ ବୋଲି ଆମେ ଚାହୁଁଛୁ। ଆଉ ଆର୍ଟିକଲ 345 ଅନୁସାରେ ପ୍ରତ୍ୟେକ ରାଜ୍ୟରେ ନିଜ ନିଜ ମାତୃଭାଷା ଲାଗୁ କରିବାର ପ୍ରାବଧାନ ରହିଛି। ତ ସେଥିପାଇଁ ଆମର ଗୃହମନ୍ତ୍ରୀ ଅମିତ ଶାହଙ୍କୁ ଏଇ ଚିଠିଟା ଦିଆହେଇଥିଲା ବହୁ ଦିନ ପୂର୍ବରୁ। ସିଏ ଫେରେଇଛନ୍ତି ଅଗଷ୍ଟ ମାସରେ ଚିଠିଟା। ସେ ଚିଠିଟାକୁ ଆମେ ଝାଡ଼ଖଣ୍ଡର ମୁଖ୍ୟମନ୍ତ୍ରୀଙ୍କୁ ଆମେ ପ୍ରଦାନ କଲୁ। ତ ସେଇ ଚିଠିରେ ଉଲ୍ଲେଖ ଅଛି ଯେ ଯେହେତୁ ତୁମେ ଝାଡ଼ଖଣ୍ଡ ରାଜ୍ୟର ଅଧିବାସୀ, ତୁମ ଅଞ୍ଚଳରେ ସାନ୍ତାଳୀ ଭାଷାକୁ ମାତୃଭାଷା ରୂପେ ତୁମେ ଗ୍ରହଣ କରିପାରିବ। ତ ଏଇ ଜିନିଷଟା ଅମିତ ଶାହ, ମାନେ କେନ୍ଦ୍ର ସରକାରଙ୍କ ଅର୍ଡ଼ର ସେ ମାନୁନାହାନ୍ତି ଏବଂ ଆଦିବାସୀମାନଙ୍କର ଯେଉଁ ସ୍ୱପ୍ନ ରହିଛି ବହୁ ଦିନରୁ ଆଦିବାସୀ ବୃତ୍ତିରେ, ଆଦିବାସୀ ଭାଷାରେ ନିଜ ମାନେ ଉନ୍ନତି କରିବା ପାଇଁ, ଆଦିବାସୀମାନଙ୍କର ଉନ୍ନତି ପାଇଁ ଆମର ସ୍କୁଲ କଲେଜରେ ଏବଂ ଆମର ରାଜ୍ୟରେ, ଝାଡ଼ଖଣ୍ଡ ରାଜ୍ୟରେ ଲାଗୁ ହେଲେ ଆଦିବାସୀମାନଙ୍କ ଉନ୍ନତି ହେବ ବୋଲି ଆମେ ଯେଉଁ ଆଶା କରୁଛୁ, ସେଇ ଆଶା ଆଉ ସ୍ୱପ୍ନ ପୂରଣ କରିବା ପାଇଁ ସେ କୁଣ୍ଠାବୋଧ କରୁଛନ୍ତି। ସେଥିପାଇଁ ଆଜି ଆମେ ବିରୋଧର ପ୍ରଦର୍ଶନ କରୁଅଛି। ଆଗାମୀ ଦିନରେ ଯଦି ଆମର ସାନ୍ତାଳୀ ଭାଷାକୁ ରାଜଭାଷା ମାନ୍ୟତା ନ ଦେବେ ହେମନ୍ତ ସୋରେନ, ତାହେଲେ ପୁଣି ବଡ଼ ଧରଣର ଧାରଣା କରିବୁ ବୋଲି ଆମର ସ୍ୱପ୍ନ ରହିଛି, ଆମର ଆଶା ରହିଛି।